ᱵᱟᱧᱪᱟᱣ ᱫᱟᱹᱵᱤ ᱱᱤᱭᱮᱛᱮ ᱛᱤᱦᱤᱧ ᱫᱚ ᱥᱟᱭ ᱜᱮ ᱥᱟᱭ ᱦᱚᱲ ᱥᱮ ᱯᱟᱹᱴᱷᱩᱣᱟᱹ ᱜᱤᱫᱽᱨᱟᱹ ᱠᱚ ᱡᱟᱣᱨᱟ ᱠᱟᱛᱮ ᱵᱟᱸᱠᱩᱲᱟ ᱵᱤᱥᱥᱚᱵᱤᱫᱽᱫᱟᱞᱚᱭ ᱨᱮᱭᱟᱜ ᱜᱮᱴ ᱨᱮ ᱫᱷᱚᱨᱱᱟ ᱠᱚ ᱫᱩᱲᱩᱵ ᱟᱠᱟᱱᱟ᱾ ᱵᱟᱰᱟᱭᱚᱜ ᱠᱟᱱᱟ, ᱚᱱᱟ ᱵᱤᱥᱥᱚᱵᱤᱫᱽᱫᱟᱞᱚᱭ ᱨᱮᱫᱚ ᱥᱟᱱᱛᱟᱲᱤ ᱛᱮ ᱚᱞ ᱯᱟᱲᱦᱟᱣ ᱪᱟᱞᱟᱜ ᱠᱟᱱᱟ, ᱢᱮᱱᱠᱷᱟᱱ ᱚᱸᱰᱮ ᱠᱷᱚᱱ ᱩᱰᱩᱠ ᱠᱟᱛᱮ ᱯᱟᱹᱴᱷᱩᱣᱟᱹ ᱜᱤᱫᱽᱨᱟᱹ ᱚᱠᱟ ᱨᱮᱠᱚ ᱪᱟᱞᱟᱜᱼᱟ ᱥᱮ ᱚᱠᱟ ᱨᱮᱠᱚ ᱵᱷᱚᱨᱛᱤᱜᱼᱟ, ᱚᱱᱠᱟᱱ ᱡᱟᱦᱟᱱ ᱰᱟᱦᱟᱨ ᱫᱚ ᱵᱟᱹᱱᱩᱜ ᱟᱠᱟᱫᱟ᱾ ᱚᱱᱟ ᱠᱷᱟᱹᱛᱤᱨ ᱛᱮ ᱟᱛᱳ ᱴᱚᱞᱟ ᱨᱮᱱ ᱦᱚᱲ, ᱥᱚᱝᱜᱚᱴᱷᱚᱱ ᱨᱮᱱ ᱦᱚᱲ ᱟᱨ ᱯᱟᱹᱴᱷᱩᱣᱟᱹ ᱜᱤᱫᱽᱨᱟᱹ ᱠᱚ ᱡᱩᱢᱤᱫ ᱠᱟᱛᱮ ᱛᱤᱦᱤᱧ ᱫᱚ ᱵᱟᱸᱠᱩᱲᱟ ᱵᱤᱥᱥᱚᱵᱤᱫᱽᱫᱟᱞᱚᱭ ᱠᱚ ᱜᱷᱮᱨᱟᱣ ᱟᱠᱟᱫᱟ᱾ ᱦᱚᱲ ᱠᱚᱣᱟᱜ ᱫᱟᱹᱵᱤ ᱫᱚ ᱱᱚᱣᱟ ᱜᱮ, ᱥᱚᱨᱠᱟᱨ ᱡᱚᱠᱷᱚᱱ ᱯᱨᱟᱭᱢᱟᱨᱤ ᱠᱷᱚᱱ HS ᱦᱟᱹᱵᱤᱡ ᱥᱮ ᱰᱤᱜᱽᱨᱤ ᱠᱳᱨᱥ ᱦᱟᱹᱵᱤᱡ ᱛᱮ ᱵᱷᱮᱜᱟᱨ ᱵᱷᱮᱜᱟᱨ ᱴᱷᱟᱶ ᱨᱮ ᱚᱞ ᱯᱟᱲᱦᱟᱣ ᱮ ᱪᱟᱞᱟᱣᱮᱫ ᱠᱟᱱᱟ, ᱢᱮᱱᱠᱷᱟᱱ ᱵᱟᱸᱠᱩᱲᱟ ᱵᱤᱥᱥᱚᱵᱤᱫᱽᱫᱟᱞᱚᱭ ᱨᱮᱫᱚ ᱪᱮᱫᱟᱜ ᱚᱞ ᱯᱟᱲᱦᱟᱣ ᱫᱚ ᱵᱟᱝ ᱦᱩᱭᱩᱜ ᱠᱟᱱᱟ? ᱵᱟᱸᱠᱩᱲᱟ ᱵᱤᱥᱥᱚᱵᱤᱫᱽᱫᱟᱞᱚᱭ ᱨᱮ ᱡᱟᱦᱟᱸ ᱯᱟᱹᱴᱷᱩᱣᱟᱹ ᱜᱤᱫᱽᱨᱟᱹ ᱠᱚ ᱛᱟᱦᱮᱸ ᱠᱟᱱ, ᱡᱟᱦᱟᱸ ᱠᱚ ᱥᱟᱱᱛᱟᱲᱤ ᱛᱮᱠᱚ ᱯᱟᱲᱦᱟᱜ ᱠᱟᱱ ᱛᱟᱦᱮᱸᱫ, ᱩᱱᱠᱩ ᱫᱚ ᱵᱟᱝᱢᱟ ᱚᱱᱟ ᱵᱤᱥᱥᱚᱵᱤᱫᱽᱫᱟᱞᱚᱭ ᱨᱮᱜᱮ MA ᱟᱨ MSc ᱠᱚ ᱠᱚᱨᱟᱣᱟ᱾ ᱚᱱᱟ ᱞᱟᱹᱜᱤᱫ ᱛᱮᱜᱮ ᱛᱤᱦᱤᱧ ᱫᱚ ᱫᱟᱹᱵᱤ ᱠᱚ ᱥᱟᱢᱟᱝ ᱟᱠᱟᱫᱟ᱾ ᱱᱚᱣᱟ ᱠᱟᱛᱷᱟ ᱵᱟᱲᱟᱭᱚᱜ ᱠᱟᱱᱟ, ᱵᱤᱥᱥᱚᱵᱤᱫᱽᱫᱟᱞᱚᱭ ᱨᱮᱭᱟᱜ ᱜᱮᱴ ᱢᱟᱠᱚ ᱮᱥᱮᱫ ᱟᱠᱟᱫ ᱜᱮ, ᱚᱸᱰᱮ ᱠᱷᱚᱱ ᱢᱟ ᱢᱤᱫ ᱦᱚᱲ ᱦᱚᱸ ᱵᱟᱝ ᱠᱚ ᱵᱚᱞᱚ ᱦᱚᱪᱚ ᱟᱠᱚ ᱠᱟᱱᱟ, ᱢᱤᱫ ᱦᱚᱲ ᱦᱚᱸ ᱵᱟᱝ ᱠᱚ ᱩᱰᱩᱠ ᱦᱚᱪᱚ ᱟᱠᱚ ᱠᱟᱱᱟ᱾ ᱚᱱᱟ ᱥᱟᱶ ᱥᱟᱶᱛᱮ ᱧᱮᱞᱚᱜ ᱠᱟᱱᱟ, ᱥᱟᱭᱤᱰ ᱱᱟᱢᱵᱟᱨ ᱡᱟᱦᱟᱸ ᱨᱟᱡᱽ ᱰᱟᱦᱟᱨ ᱢᱮᱱᱟᱜ ᱟᱠᱟᱫᱟ, ᱚᱱᱟ ᱦᱚᱸᱠᱚ ᱡᱟᱸᱜᱮ ᱫᱟᱨᱟᱢ ᱟᱠᱟᱫᱟ᱾ ᱰᱟᱦᱟᱨ ᱡᱟᱸᱜᱮ ᱫᱟᱨᱟᱢ ᱠᱷᱟᱹᱛᱤᱨ ᱛᱮ ᱟᱹᱰᱤ ᱜᱟᱱ ᱦᱚᱲ ᱜᱮ ᱦᱚᱨᱚᱵᱚᱨᱚ ᱨᱮᱠᱚ ᱯᱟᱲᱟᱣ ᱟᱠᱟᱱᱟ᱾ ᱚᱠᱚᱭ ᱢᱤᱫ ᱴᱷᱟᱶ ᱠᱷᱚᱱ ᱟᱨ ᱢᱤᱫ ᱴᱷᱟᱶ ᱠᱚ ᱪᱟᱞᱟᱜ ᱠᱟᱱ ᱛᱟᱦᱮᱸᱫ, ᱩᱱᱠᱩᱣᱟᱜ ᱜᱟᱹᱰᱤ ᱫᱚ ᱰᱟᱦᱟᱨ ᱨᱮᱜᱮ ᱛᱤᱸᱜᱩ ᱟᱠᱟᱱᱟ᱾ ᱛᱷᱟᱹᱨ ᱛᱷᱟᱹᱨ ᱟᱹᱰᱤ ᱥᱟᱺᱜᱤᱧ ᱠᱷᱚᱱ ᱜᱟᱹᱰᱤ ᱛᱤᱸᱜᱩ ᱟᱠᱟᱱ ᱛᱮ ᱪᱟᱞᱟᱜ ᱦᱤᱡᱩᱜ ᱦᱚᱲ ᱫᱚ ᱱᱤᱛ ᱟᱹᱰᱤ ᱪᱤᱱᱛᱟᱹ ᱨᱮ ᱢᱮᱱᱟᱜ ᱟᱠᱟᱫ ᱠᱚᱣᱟ᱾ ᱤᱧ ᱫᱚ ᱱᱚᱣᱟ ᱵᱟᱸᱠᱩᱲᱟ ᱤᱭᱩᱱᱤᱵᱷᱟᱨᱥᱤᱴᱤ ᱨᱤᱱᱤᱡ ᱜᱮ ᱢᱤᱫ ᱯᱟᱹᱴᱷᱩᱣᱟᱹ ᱠᱟᱹᱱᱟᱹᱧ᱾ ᱤᱧ ᱫᱚ ᱱᱤᱭᱟᱹ ᱵᱟᱨ ᱜᱤᱧ ᱯᱟᱥ ᱟᱣᱩᱴ ᱟᱠᱟᱱᱟ᱾ ᱛᱮᱦᱮᱧ ᱫᱚ ᱪᱮᱫ ᱠᱚ ᱟᱛᱮ ᱯᱮ ᱫᱟᱹᱵᱤ ᱫᱚᱦᱚᱭᱮᱫᱟ ᱱᱚᱰᱮ? ᱟᱞᱮ ᱫᱚ ᱱᱚᱜᱼᱚᱭ ᱡᱮ MA MSc ᱯᱟᱲᱦᱟᱣ ᱵᱟᱠᱷᱨᱟ ᱛᱮ ᱟᱞᱮ ᱡᱮ ᱯᱟᱲᱦᱟᱣ ᱵᱟᱝ ᱦᱩᱭᱩᱜ ᱠᱟᱱ ᱛᱟᱞᱮᱭᱟ, ᱢᱟᱱᱮ ᱮᱰᱢᱤᱥᱚᱱ ᱨᱮᱱᱟᱜ ᱫᱟᱣ ᱜᱮ ᱵᱟᱠᱚ ᱮᱢ ᱠᱟᱜ ᱞᱮᱭᱟ᱾ ᱟᱞᱮ ᱫᱚ 1 ᱥᱮᱯᱴᱮᱢᱵᱚᱨ ᱠᱷᱚᱱ 15 ᱥᱮᱯᱴᱮᱢᱵᱚᱨ ᱚᱵᱫᱤ ᱟᱞᱮᱭᱟᱜ ᱯᱷᱨᱚᱢ ᱯᱷᱤᱞᱟᱯ ᱨᱮᱱᱟᱜ ᱰᱮᱴ ᱛᱟᱦᱮᱸ ᱠᱟᱱᱟ, ᱢᱮᱱᱠᱷᱟᱱ ᱵᱟᱝᱞᱟ ᱜᱤᱫᱽᱨᱟᱹ ᱫᱚᱠᱚ ᱧᱟᱢ ᱠᱮᱫᱟ, ᱠᱤᱱᱛᱩ ᱟᱞᱮ ᱫᱚ ᱵᱟᱞᱮ ᱧᱟᱢ ᱞᱮᱫᱟ ᱯᱷᱨᱚᱢ ᱯᱷᱤᱞᱟᱯ ᱨᱮᱱᱟᱜ᱾ ᱱᱚᱣᱟ ᱞᱟᱹᱭᱛᱮ VC ᱯᱮ ᱞᱟᱹᱭ ᱠᱟᱣᱫᱮᱭᱟ? ᱦᱮᱸ, ᱟᱞᱮ ᱞᱮ ᱱᱳᱴᱤᱯᱷᱤᱠᱮᱥᱚᱱ ᱞᱮ ᱮᱢ ᱠᱟᱫᱮᱭᱟ, ᱵᱟᱨ ᱵᱟᱨ ᱟᱞᱮ ᱞᱮ ᱟᱨᱫᱟᱥ ᱠᱟᱱᱟ ᱩᱱᱤ ᱴᱷᱮᱱ, ᱛᱟᱹᱣ ᱨᱮᱦᱚᱸ ᱪᱮᱫ ᱯᱚᱫᱚᱠᱷᱮᱯ ᱜᱮ ᱵᱟᱭ ᱦᱟᱛᱟᱣ ᱠᱟᱫᱟ᱾ ᱚᱱᱟ ᱦᱚᱛᱮᱡ ᱛᱮ ᱟᱞᱮᱭᱟᱜ ᱛᱤᱦᱤᱧ ᱱᱚᱣᱟ ᱯᱚᱫᱚᱠᱷᱮᱯ ᱞᱮ ᱦᱟᱛᱟᱣ ᱠᱟᱫᱟ, ᱱᱚᱰᱮ ᱵᱤᱠᱠᱷᱳᱵᱷ ᱞᱮ ᱟᱬᱜᱚ ᱟᱠᱟᱱᱟ᱾ ᱱᱤᱭᱟᱹ ᱯᱚᱨ ᱪᱮᱫ ᱯᱮ ᱪᱤᱠᱟᱹᱭᱟ? ᱱᱤᱭᱟᱹ ᱡᱩᱫᱤ ᱩᱱᱤ ᱵᱟᱭ ᱵᱟᱛᱟᱣᱟ, ᱵᱟᱠᱚ ᱵᱷᱚᱨᱛᱤ ᱯᱮᱭᱟ, ᱪᱮᱫ ᱯᱮ ᱪᱤᱠᱟᱹᱭᱟ? ᱟᱞᱮ ᱚᱱᱤᱨᱫᱤᱥᱴᱚ ᱠᱟᱞ ᱱᱚᱰᱮ ᱜᱮ ᱟᱞᱮ ᱫᱩᱲᱩᱵ ᱞᱮ ᱛᱟᱦᱮᱱᱟ᱾ ᱛᱤᱱ ᱜᱷᱟᱹᱲᱤᱡ ᱟᱞᱮ ᱵᱟᱭ ᱮᱢᱟ ᱞᱮᱭᱟ ᱟᱞᱮᱭᱟᱜ ᱚᱫᱷᱤᱠᱟᱨ, ᱟᱞᱮ ᱩᱱ ᱜᱷᱟᱹᱲᱤᱡ ᱜᱮ ᱱᱚᱰᱮ ᱫᱩᱲᱩᱵ ᱞᱮ ᱛᱟᱦᱮᱱᱟ᱾ ᱰᱤᱮᱢ ᱯᱮ ᱡᱟᱱᱟᱣ ᱠᱟᱣᱫᱮᱭᱟ? ᱦᱮᱸ, ᱟᱞᱮ ᱰᱤᱮᱢ ᱦᱚᱸᱞᱮ ᱡᱟᱱᱟᱣ ᱠᱟᱣᱫᱮᱭᱟ᱾ ᱟᱨ ᱚᱠᱚᱭ ᱠᱚᱯᱮ ᱡᱟᱱᱟᱣ ᱠᱟᱫ ᱠᱚᱣᱟ? ᱰᱤᱮᱢ ᱞᱮ ᱡᱟᱱᱟᱣ ᱠᱟᱣᱫᱮᱭᱟ, ᱮᱥᱯᱤ ᱦᱚᱸᱞᱮ ᱡᱟᱱᱟᱣ ᱠᱟᱣᱫᱮᱭᱟ᱾ ᱥᱤᱠᱠᱷᱟ ᱢᱚᱱᱛᱨᱤ? ᱦᱮᱸ, ᱠᱚᱢᱤᱥᱤ ᱚᱱᱟ ᱦᱚᱸ ᱡᱟᱱᱟᱣ ᱦᱩᱭ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱚᱨᱠᱟᱨ ᱫᱚ ᱢᱤᱫ ᱞᱮᱠᱟᱛᱮ ᱥᱟᱱᱛᱟᱲ ᱦᱚᱲᱮ ᱜᱚᱲᱚ ᱟᱠᱚ ᱠᱟᱱᱟ ᱟᱨ ᱢᱤᱫ ᱞᱮᱠᱟᱛᱮ ᱮ ᱚᱨ ᱛᱟᱭᱚᱢᱮᱫ ᱠᱚᱣᱟ᱾ ᱪᱮᱫ ᱞᱮᱠᱟᱨᱮ ᱥᱟᱱᱛᱟᱲ ᱦᱚᱲ ᱠᱚ ᱞᱟᱦᱟ ᱠᱚᱜᱼᱟ, ᱚᱱᱟ ᱥᱮᱫ ᱫᱚ ᱦᱩᱱᱟᱹᱝ ᱵᱟᱝ ᱮ ᱢᱮᱫ ᱞᱩᱛᱩᱨᱮᱫ ᱠᱟᱱᱟ᱾ ᱥᱟᱱᱛᱟᱲ ᱦᱚᱲ ᱠᱚᱫᱚ ᱵᱷᱮᱜᱟᱨ ᱵᱷᱮᱜᱟᱨ ᱞᱮᱠᱟᱱᱟᱜ ᱯᱨᱚᱠᱚᱞᱯᱚ ᱛᱟᱞᱟᱛᱮᱭ ᱵᱩᱞᱟᱹᱣᱮᱫ ᱠᱚᱣᱟ, ᱵᱷᱮᱜᱟᱨ ᱵᱷᱮᱜᱟᱨ ᱞᱮᱠᱟᱱᱟᱜ ᱯᱨᱚᱠᱚᱞᱯᱚᱭ ᱮᱢᱟ ᱠᱚ ᱠᱟᱱᱟ᱾ ᱚᱲᱟᱜ ᱫᱩᱣᱟᱹᱨ ᱥᱮᱫ ᱛᱮᱭ ᱵᱩᱞᱟᱹᱣᱮᱫ ᱠᱚᱣᱟ, ᱦᱚᱨ ᱰᱟᱦᱟᱨ ᱥᱮᱫ ᱛᱮᱭ ᱵᱩᱞᱟᱹᱣᱮᱫ ᱠᱚᱣᱟ, ᱥᱠᱩᱞ ᱯᱟᱹᱴᱷᱩᱣᱟᱹ ᱜᱤᱫᱽᱨᱟᱹ ᱠᱚ ᱥᱟᱭᱠᱮᱞ ᱮᱢ ᱠᱟᱛᱮ ᱵᱩᱞᱟᱹᱣᱮᱫ ᱠᱚᱣᱟ᱾ ᱢᱮᱱᱠᱷᱟᱱ ᱥᱟᱱᱛᱟᱞᱤ ᱢᱤᱰᱤᱭᱟᱢ ᱥᱠᱩᱞ ᱠᱚᱨᱮ ᱪᱮᱫ ᱞᱮᱠᱟ ᱚᱞ ᱯᱟᱲᱦᱟᱣ ᱪᱟᱞᱟᱜ ᱠᱟᱱᱟ, ᱦᱩᱱᱟᱹᱝ ᱫᱚ ᱵᱟᱭ ᱦᱩᱫᱤᱥᱚᱜ ᱠᱟᱱᱟ᱾ ᱟᱵᱚ ᱜᱨᱮᱡᱩᱭᱮᱥᱚᱱ ᱠᱚᱢᱯᱞᱤᱴ ᱯᱚᱨᱮ ᱚᱞᱪᱤᱠᱤ ᱛᱮ, ᱤᱱᱟᱹ ᱯᱚᱨᱮ ᱫᱚ ᱟᱫᱚ ᱥᱱᱟᱛᱚᱠᱳᱛᱛᱚᱨ, ᱦᱮᱸ, ᱯᱳᱥᱴ ᱜᱨᱮᱡᱩᱭᱮᱴ ᱨᱮᱫᱚ ᱟᱫᱚ ᱵᱷᱚᱨᱛᱤ ᱨᱮᱭᱟᱜ ᱫᱟᱣ ᱵᱟᱠᱚ ᱧᱟᱢᱮᱫᱼᱟ᱾ ᱱᱤᱭᱟᱹ ᱞᱟᱦᱟ ᱢᱟᱲᱟᱝ ᱦᱚᱸ ᱰᱤᱮᱢ ᱰᱮᱯᱩᱴᱮᱥᱚᱱ ᱛᱟᱞᱟᱛᱮ ᱵᱟᱲᱟᱭ ᱨᱚᱯᱚᱲ ᱦᱩᱭ ᱠᱟᱱᱟ ᱡᱮ ᱡᱟᱛᱮ ᱟᱞᱮ ᱵᱟᱸᱠᱩᱲᱟ ᱤᱭᱩᱱᱤᱵᱷᱟᱨᱥᱤᱴᱤ ᱨᱮ ᱱᱮᱥ ᱫᱚ ᱜᱨᱮᱡᱩᱭᱮᱥᱚᱱ ᱠᱚ ᱠᱚᱢᱯᱞᱤᱴ ᱮᱫᱟ, ᱟᱜᱟᱢ ᱵᱚᱪᱷᱚᱨ ᱠᱷᱚᱱᱟᱜ ᱫᱚ ᱡᱮᱱᱚ ᱯᱳᱥᱴ ᱜᱨᱮᱡᱩᱭᱮᱴ ᱨᱮ ᱵᱷᱚᱨᱛᱤ ᱨᱮᱭᱟᱜ ᱫᱟᱣ ᱠᱚ ᱧᱟᱢ ᱢᱟ᱾ ᱱᱤᱭᱟᱹ ᱠᱤᱱᱛᱩ ᱟᱞᱮ ᱞᱟᱦᱟ ᱠᱷᱚᱱ ᱜᱮ ᱫᱟᱹᱵᱤ ᱫᱟᱣᱟ ᱞᱮ ᱫᱚᱦᱚ ᱟᱠᱟᱫᱼᱟ ᱮᱵᱚᱝ ᱜᱟᱞᱢᱟᱨᱟᱣ ᱦᱚᱸ ᱦᱩᱭ ᱠᱟᱱᱟ᱾ ᱮᱵᱚᱝ ᱱᱚᱣᱟ ᱨᱟᱱᱤ ᱨᱟᱥᱢᱩᱱᱤ ᱠᱚᱨᱮ ᱡᱟᱦᱟᱸ ᱚᱵᱚᱥᱛᱷᱟᱱ ᱵᱤক্ষᱳᱵᱷ ᱦᱩᱭ ᱞᱮᱱᱟ, ᱚᱸᱰᱮ ᱦᱚᱸ ᱢᱩᱠᱷᱭᱚᱢᱚᱱᱛᱨᱤ ᱨᱮ ᱱᱚᱣᱟ ᱵᱟᱨᱛᱟ ᱦᱚᱸ ᱠᱩᱞ ᱦᱩᱭ ᱠᱟᱱᱟ᱾ ᱟᱨ ᱥᱤᱠᱠᱷᱟ ᱢᱚᱱᱛᱨᱤ ᱥᱚᱸᱜᱮ ᱦᱚᱸ ᱟᱞᱮ ᱡᱟᱦᱟᱸ ᱡᱷᱟᱲᱜᱨᱟᱢ ᱨᱮ ᱜᱟᱞᱢᱟᱨᱟᱣ ᱦᱩᱭ ᱞᱮᱱᱟ, ᱡᱟᱛᱮ ᱱᱚᱣᱟ ᱟᱵᱚ ᱵᱟᱸᱠᱩᱲᱟ ᱤᱭᱩᱱᱤᱵᱷᱟᱨᱥᱤᱴᱤ ᱟᱨ ᱱᱚᱛᱮ ᱡᱷᱟᱲᱜᱨᱟᱢ ᱨᱮ ᱥᱟᱫᱷᱩ ᱨᱟᱢᱪᱟᱸᱫᱽ ᱢᱩᱨᱢᱩ ᱠᱚᱞᱮᱡᱽ ᱟᱨ ᱤᱱᱟᱹ ᱥᱟᱶᱛᱮ ᱵᱤᱫᱽᱫᱟᱥᱟᱜᱚᱨ ᱤᱭᱩᱱᱤᱵᱷᱟᱨᱥᱤᱴᱤ, ᱱᱚᱣᱟ ᱠᱚᱨᱮ ᱡᱟᱛᱮ ᱠᱚ ᱱᱩᱠᱩ ᱟᱵᱚᱨᱮᱱ ᱯᱟᱹᱴᱷᱩᱣᱟᱹ ᱠᱚ ᱯᱟᱲᱦᱟᱣ ᱨᱮᱭᱟᱜ ᱫᱟᱣ ᱠᱚ ᱧᱟᱢ ᱢᱟ, ᱱᱤᱭᱟᱹ ᱞᱟᱹᱜᱤᱫ ᱛᱮ ᱜᱟᱞᱢᱟᱨᱟᱣ ᱦᱩᱭ ᱞᱮᱱᱟ᱾ ᱠᱤᱱᱛᱩ ᱵᱟᱝ ᱧᱟᱢ ᱠᱷᱟᱹᱛᱤᱨ ᱜᱮ ᱛᱮᱦᱮᱧ ᱫᱚ ᱱᱚᱣᱟ ᱫᱚ ᱚᱵᱚᱨᱳᱫᱷ, ᱱᱩᱠᱩ ᱟᱵᱚᱨᱮᱱ ᱯᱟᱹᱴᱷᱩᱣᱟᱹ ᱠᱚ, ᱢᱟᱹᱭ ᱵᱟᱹᱵᱩ ᱛᱟᱠᱚ ᱥᱟᱱᱟᱢ ᱠᱚ ᱥᱮᱴᱮᱨ ᱠᱟᱛᱮ ᱡᱟᱛᱮ ᱵᱷᱚᱨᱛᱤ ᱫᱟᱲᱮᱭᱟᱜᱼᱟ ᱠᱚ, ᱚᱱᱟ ᱞᱟᱹᱜᱤᱫ ᱚᱱᱟ ᱛᱮᱦᱮᱧ ᱫᱚ᱾ ᱱᱤᱭᱟᱹ ᱫᱟᱨᱟᱢ ᱡᱩᱫᱤ ᱵᱟᱠᱚ ᱵᱟᱛᱟᱣᱟ, ᱡᱩᱫᱤ ᱵᱟᱭ ᱵᱟᱛᱟᱣᱟ, ᱥᱮ ᱥᱚᱨᱠᱟᱨ ᱵᱟᱭ ᱵᱟᱛᱟᱣᱟ, ᱥᱤᱠᱠᱷᱟ ᱫᱚᱯᱛᱚᱨ ᱵᱟᱠᱚ ᱠᱚᱨᱮ, ᱦᱮᱸ, ᱡᱩᱫᱤ ᱱᱤᱭᱟᱹ ᱠᱚ, ᱦᱮᱸ, ᱱᱤᱭᱟᱹ ᱠᱚ ᱡᱩᱫᱤ ᱵᱟᱝ ᱠᱚ ᱵᱟᱛᱟᱣᱟ, ᱱᱤᱭᱟᱹ ᱛᱮᱦᱮᱧ ᱠᱷᱚᱱᱟᱜ ᱮᱛᱚᱦᱚᱵ ᱦᱩᱭ ᱠᱟᱱᱟ, ᱱᱚᱣᱟ ᱡᱩᱫᱤ ᱵᱟᱠᱚ ᱵᱟᱛᱟᱣᱟ, ᱛᱟᱦᱚᱞᱮ ᱞᱟᱜᱟᱛᱟᱨ ᱜᱮ ᱱᱚᱣᱟ ᱚᱵᱚᱥᱛᱷᱟᱱ ᱠᱚᱨᱢᱚᱥᱩᱪᱤ ᱪᱟᱞᱟᱜ ᱜᱮᱭᱟ᱾ ᱱᱤᱭᱟᱹ ᱫᱚ ᱡᱟᱹᱨᱩᱲ ᱡᱟᱹᱨᱤ ᱛᱟᱦᱮᱱᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱟᱹᱰᱤ ᱟᱭᱢᱟ ᱫᱷᱟᱣ ᱰᱮᱯᱩᱴᱮᱥᱚᱱ ᱛᱟᱞᱟᱛᱮ, ᱨᱮᱞ ᱨᱩᱠᱚ ᱛᱟᱞᱟᱛᱮ, ᱰᱟᱦᱟᱨ ᱮᱥᱮᱫ ᱛᱟᱞᱟᱛᱮ, ᱰᱤᱮᱢ ᱰᱮᱯᱩᱴᱮᱥᱚᱱ ᱛᱟᱞᱟᱛᱮ ᱥᱚᱨᱠᱟᱨ ᱴᱷᱮᱱ ᱡᱚᱠᱷᱚᱱ ᱠᱟᱛᱷᱟ ᱛᱟᱨᱠᱚᱭᱮᱱᱟ, ᱩᱱ ᱩᱱ ᱚᱠᱛᱚ ᱜᱮ ᱥᱚᱨᱠᱟᱨ ᱫᱚ ᱱᱤᱭᱟᱹ ᱚᱞᱪᱤᱠᱤ ᱫᱚᱭ ᱟᱸᱜᱚᱪ ᱞᱮᱫ ᱛᱟᱦᱮᱸᱫ᱾ ᱢᱮᱱᱠᱷᱟᱱ ᱱᱤᱛ ᱚᱞ ᱯᱟᱲᱦᱟᱣ ᱮᱛᱚᱦᱚᱵ ᱠᱟᱛᱮ ᱨᱮᱦᱚᱸ ᱥᱚᱨᱠᱟᱨ ᱡᱮ ᱪᱮᱫᱟᱜ ᱥᱟᱱᱛᱟᱲ ᱦᱚᱲ ᱪᱮᱛᱟᱱ ᱨᱮ ᱱᱚᱝᱠᱟ ᱱᱚᱡᱚᱨ ᱛᱮᱭ ᱧᱮᱞᱮᱫ ᱠᱟᱱᱟ, ᱚᱱᱟ ᱫᱚ ᱵᱟᱝ ᱠᱚ ᱞᱟᱹᱭ ᱫᱟᱲᱮᱭᱟᱜ ᱠᱟᱱᱟ᱾ ᱥᱚᱨᱠᱟᱨ ᱴᱷᱮᱱ ᱟᱹᱰᱤ ᱟᱭᱢᱟ ᱫᱷᱟᱣ ᱫᱟᱹᱵᱤ ᱫᱟᱵᱟ ᱠᱚ ᱥᱟᱢᱟᱝ ᱮᱫ ᱠᱟᱱᱟ ᱡᱮ ᱚᱞᱪᱤᱠᱤ ᱥᱠᱩᱞ ᱨᱮ ᱢᱟᱪᱮᱫ ᱵᱟᱹᱱᱩᱜ ᱟᱠᱟᱫ ᱠᱚᱣᱟ, ᱴᱷᱤᱠ ᱴᱷᱟᱠ ᱯᱟᱲᱦᱟᱣ ᱵᱟᱝ ᱦᱩᱭᱩᱜ ᱠᱟᱱᱟ, ᱚᱲᱟᱜ ᱫᱩᱣᱟᱹᱨ ᱴᱷᱤᱠ ᱴᱷᱟᱠ ᱵᱟᱹᱱᱩᱜ ᱟᱠᱟᱫᱟ, ᱚᱱᱟ ᱥᱮᱫ ᱫᱚ ᱵᱟᱝ ᱮ ᱫᱷᱮᱭᱟᱱᱮᱫ ᱠᱟᱱᱟ᱾ ᱵᱷᱮᱜᱟᱨ ᱵᱷᱮᱜᱟᱨ ᱴᱷᱟᱶ ᱨᱮ ᱢᱮᱞᱟ ᱠᱚᱭ ᱞᱟᱜᱟᱣᱮᱫ ᱠᱟᱱᱟ, ᱵᱷᱮᱜᱟᱨ ᱵᱷᱮᱜᱟᱨ ᱴᱷᱟᱶ ᱨᱮ ᱠᱷᱮᱞᱳᱰ ᱦᱮᱯᱨᱟᱣ ᱠᱚᱭ ᱦᱩᱭ ᱦᱚᱪᱚᱭᱮᱫ ᱠᱟᱱᱟ, ᱚᱱᱠᱟ ᱛᱮᱜᱮ ᱦᱚᱲ ᱫᱚᱭ ᱮᱸᱰᱟᱜ ᱤᱫᱤᱭᱮᱫ ᱠᱚᱣᱟ᱾ দেখুন, আপনাদের মিডিয়ার মাধ্যমে সরকারও জানে, জনগণও জানে, যেহেতু 2007 আর শিক্ষাবর্ষ থেকে সাঁওতালি মিডিয়াম চালু হয়েছে, 2012 সালে সাঁওতালি মিডিয়ামের ছাত্রছাত্রীরা মাধ্যমিক পরীক্ষা দিল, 2018 সালে এরা এইচএস দিয়েছে, 2018 সালে এরা মাধ্যমিক দিয়েছে, 2020 সালে এরা এইচএস দিয়েছে। কিন্তু এই যে সরকারের একটা টালবাহানা, এটা শিক্ষা দপ্তরের একটা টালবাহানা। শিক্ষা দপ্তর জানে, প্রশাসন জানে, আমাদের মাননীয় মুখ্যমন্ত্রী মমতা বন্দ্যোপাধ্যায় জানেন, তার সাথে সাথে শিক্ষামন্ত্রী ব্রাত্য বসুও জানেন, ওনারা সবাই জানেন। তাদের কাছে আমরা দরবার করেছি। খুব দুঃখের বিষয়, সাঁওতালি মিডিয়ামের এই ছাত্রছাত্রীরা স্নাতকোত্তরে ভর্তির জন্য এখনো বিশ্ববিদ্যালয় কর্তৃপক্ষ কোনো শিক্ষার পোর্টাল চালু করতে পারেনি বা চালু করার কোনো মানসিকতা আছে বলে আমরা মনে করি না। তাই এখানে সাঁওতালি মিডিয়ামের যারা বিএ বিএসসি পাস করলো এবং তাদের বাবা মারা এবং ভারত জাকাত মাঝি পারগানা মহলের তথা যে গণসংগঠনগুলো আছে তাদের যৌথ নেতৃত্বে আমরা বাঁকুড়া ইউনিভার্সিটির মেন গেটে আমরা ধর্নায় বসেছি। আমরা এই গেটের চারিদিকে আমাদের ছাত্রছাত্রীরা আছে এবং পুরোটাই আমরা ঘেরাও কর্মসূচি আমরা পালন করছি। তার সাথে সাথে আমরা রোড ব্লকও করছি। যতক্ষণ না পর্যন্ত ভিসির মাধ্যমে বা ডিএম এর মাধ্যমে বা শিক্ষা দপ্তরের মাধ্যমে এই সাঁওতালি মিডিয়ামের ছাত্রছাত্রীগুলো ᱵᱟᱸᱠᱩᱲᱟ ᱤᱭᱩᱱᱤᱵᱷᱟᱨᱥᱤᱴᱤ ᱛᱮ বিএ, বিএসসি যারা পাস আউট করলো, তারা এমএ, এমএসসি যতক্ষণ পর্যন্ত ভর্তি না হচ্ছে, অর্ডার পাচ্ছে, ততক্ষণ পর্যন্ত আমাদের লাগাতার এই আন্দোলন কর্মসূচি চলবে। আমার নাম বাবুনাথ টুডু, ভারত জাকাত মাঝি পারগানা মহল, বাঁকুড়া সদর তল্লাট পারগানা বাবা। বারে বারে মুখ্যমন্ত্রী বলছেন যে আদিবাসীদের জন্য অভূতপূর্ব উন্নয়ন করা হচ্ছে, কি বলবেন সেক্ষেত্রে? কি উন্নয়ন করছেন উনি জানেন, আমাদের মাননীয় মুখ্যমন্ত্রী জানেন। উনি তো বারে বারে বলছেন জঙ্গলমহল হাসছে, কিন্তু একটা জঙ্গলমহলের মধ্যে পশ্চিম মেদিনীপুর জেলা একরকম চোখে দেখবেন, ঝাড়গ্রাম জেলা এক চোখে দেখবেন, পুরুলিয়া এক চোখে দেখবেন, আর বাঁকুড়া জেলা এক চোখে দেখবেন, এটা কিন্তু আমরা মেনে নিতে পারছি না বা মানবো না। এখানে সাঁওতালি মিডিয়ামের ছাত্রছাত্রীরা এই যে 2007-8 থেকে এখন 2023 সালে এরা স্নাতক পাস আউট করলো, কিন্তু বিএ বিএসসি তে এদের ভর্তির কোনো সুযোগ নেই বা শিক্ষা দপ্তর এখনো শিক্ষার পোর্টাল চালু করলো না। এই জন্য আমরা ধিক ধিক ধিক্কার জানাচ্ছি শিক্ষা দপ্তরকে, ধিক ধিক ধিক্কার জানাচ্ছি আমরা ভিসি কে। যতক্ষণ পর্যন্ত অর্ডার কপি পাচ্ছি, আমরা এই আমাদের আন্দোলন, এই কর্মসূচি লাগাতার চলবে। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱟᱹᱰᱤ ᱟᱭᱢᱟ ᱫᱷᱟᱣ ᱰᱮᱯᱩᱴᱮᱥᱚᱱ ᱛᱟᱞᱟᱛᱮ, ᱨᱮᱞ ᱨᱩᱠᱟᱹ ᱛᱟᱞᱟᱛᱮ, ᱰᱟᱦᱟᱨ ᱮᱥᱮᱫ ᱛᱟᱞᱟᱛᱮ, ᱰᱤᱮᱢ ᱰᱮᱯᱩᱴᱮᱥᱚᱱ ᱛᱟᱞᱟᱛᱮ ᱥᱚᱨᱠᱟᱨ ᱴᱷᱮᱱ ᱡᱚᱠᱷᱚᱱ ᱠᱟᱛᱷᱟ ᱛᱟᱨᱠᱚᱭᱮᱱᱟ, ᱩᱱ ᱚᱠᱛᱚ ᱜᱮ ᱥᱚᱨᱠᱟᱨ ᱫᱚ ᱱᱤᱭᱟᱹ ᱚᱞᱪᱤᱠᱤ ᱫᱚᱭ ᱟᱸᱜᱚᱪ ᱞᱮᱫ ᱛᱟᱦᱮᱸᱫ᱾ ᱢᱮᱱᱠᱷᱟᱱ ᱱᱤᱛ ᱚᱞ ᱯᱟᱲᱦᱟᱣ ᱮᱛᱚᱦᱚᱵ ᱠᱟᱛᱮ ᱨᱮᱦᱚᱸ ᱥᱚᱨᱠᱟᱨ ᱡᱮ ᱪᱮᱫᱟᱜ ᱥᱟᱱᱛᱟᱲ ᱦᱚᱲ ᱪᱮᱛᱟᱱ ᱨᱮ ᱱᱚᱝᱠᱟ ᱱᱚᱡᱚᱨ ᱛᱮᱭ ᱧᱮᱞᱮᱫ ᱠᱟᱱᱟ, ᱚᱱᱟ ᱫᱚ ᱵᱟᱝ ᱠᱚ ᱞᱟᱹᱭ ᱫᱟᱲᱮᱭᱟᱜ ᱠᱟᱱᱟ᱾ ᱥᱚᱨᱠᱟᱨ ᱴᱷᱮᱱ ᱟᱹᱰᱤ ᱟᱭᱢᱟ ᱫᱷᱟᱣ ᱫᱟᱹᱵᱤ ᱫᱟᱵᱟ ᱠᱚ ᱥᱟᱢᱟᱝ ᱮᱫ ᱠᱟᱱᱟ ᱡᱮ ᱚᱞᱪᱤᱠᱤ ᱥᱠᱩᱞ ᱨᱮ ᱢᱟᱪᱮᱫ ᱵᱟᱹᱱᱩᱜ ᱟᱠᱟᱫ ᱠᱚᱣᱟ, ᱴᱷᱤᱠ ᱴᱷᱟᱠ ᱯᱟᱲᱦᱟᱣ ᱵᱟᱝ ᱦᱩᱭᱩᱜ ᱠᱟᱱᱟ, ᱚᱲᱟᱜ ᱫᱩᱣᱟᱹᱨ ᱴᱷᱤᱠ ᱴᱷᱟᱠ ᱵᱟᱹᱱᱩᱜ ᱟᱠᱟᱫᱟ, ᱚᱱᱟ ᱥᱮᱫ ᱫᱚ ᱵᱟᱝ ᱮ ᱫᱷᱮᱭᱟᱱᱮᱫ ᱠᱟᱱᱟ᱾ ᱵᱷᱮᱜᱟᱨ ᱵᱷᱮᱜᱟᱨ ᱴᱷᱟᱶ ᱨᱮ ᱢᱮᱞᱟ ᱠᱚᱭ ᱞᱟᱜᱟᱣᱮᱫ ᱠᱟᱱᱟ, ᱵᱷᱮᱜᱟᱨ ᱵᱷᱮᱜᱟᱨ ᱴᱷᱟᱶ ᱨᱮ ᱠᱷᱮᱞᱳᱰ ᱦᱮᱯᱨᱟᱣ ᱠᱚᱭ ᱦᱩᱭ ᱦᱚᱪᱚᱭᱮᱫ ᱠᱟᱱᱟ, ᱚᱱᱠᱟ ᱛᱮᱜᱮ ᱦᱚᱲ ᱫᱚᱭ ᱮᱸᱰᱟᱜ ᱤᱫᱤᱭᱮᱫ ᱠᱚᱣᱟ᱾